ᱛᱚ ᱡᱚᱦᱟᱨ ᱜᱮ ᱥᱟᱱᱟᱢ ᱠᱚ, ᱵᱤᱥᱱᱩ ᱮᱱᱰ ᱥᱚᱨᱚᱥᱚᱛᱤ ᱵᱞᱚᱜ ᱨᱮ ᱟᱯᱮ ᱠᱚᱣᱟᱜ ᱥᱟᱹᱜᱩᱱ ᱫᱟᱨᱟᱢ ᱛᱟᱦᱮᱱ ᱠᱟᱱᱟ᱾ ᱟᱨᱦᱚᱸ ᱚᱱᱠᱟ ᱯᱮ ᱧᱮᱞ ᱧᱟᱢ ᱞᱤᱧᱟᱹ, ᱟᱹᱞᱤᱧ ᱫᱚ ᱞᱤᱧ ᱦᱮᱡ ᱠᱟᱱᱟ ᱯᱟᱨᱚᱠ ᱥᱮᱫ, ᱨᱟᱫᱷᱤᱠᱟᱯᱩᱨ ᱯᱟᱨᱚᱠ᱾ ᱟᱨ ᱟᱹᱰᱤ ᱨᱟᱸᱜᱟᱣ ᱫᱟᱜ ᱧᱩᱨᱦᱟᱹᱜ ᱠᱟᱱᱟ ᱟᱨ ᱞᱤᱧ ᱞᱚᱦᱚᱫ ᱞᱚᱦᱚᱫ ᱛᱮᱞᱤᱧ ᱦᱤᱡᱩᱜ ᱠᱟᱱᱟ᱾ ᱟᱨᱞᱤᱧ ᱫᱟᱬᱟᱱ ᱠᱟᱱᱟ ᱦᱚᱸ ᱚᱱᱠᱟ᱾ ᱛᱚ ᱫᱟᱜ ᱫᱟᱭ, ᱤᱱᱟᱹᱛᱮ ᱠᱟᱹᱢᱤ ᱠᱟᱡᱽ ᱵᱟᱹᱱᱩᱜᱼᱟ, ᱛᱚ ᱚᱱᱟᱛᱮ ᱵᱞᱚᱜ ᱞᱤᱧ ᱛᱮᱭᱟᱨ ᱮᱫᱟ, ᱧᱮᱞ ᱫᱟᱲᱮᱭᱟᱜ ᱠᱟᱱᱟ ᱯᱮ᱾ ᱛᱚ ᱦᱚᱸ ᱚᱱᱠᱟ ᱯᱩᱨᱟᱹ ᱵᱟᱣᱩᱱᱰᱟᱨᱤ ᱯᱮ ᱧᱮᱞ ᱧᱟᱢ ᱮᱫᱟ᱾ ᱟᱨ ᱚᱱᱟ ᱴᱟᱭᱤᱢ ᱨᱮ ᱦᱟᱱᱮ ᱴᱨᱮᱱ ᱦᱚᱸ ᱦᱮᱡ ᱮᱱᱟ, ᱧᱮᱞ ᱧᱟᱢ ᱫᱟᱲᱮᱭᱟᱜ ᱠᱟᱱᱟ ᱯᱮ᱾ ᱚᱱᱟ ᱴᱟᱭᱤᱢ ᱨᱮᱜᱮ ᱴᱨᱮᱱ ᱦᱚᱸ ᱦᱮᱡ ᱮᱱᱟ, ᱧᱮᱞ ᱫᱟᱲᱮᱭᱟᱜ ᱠᱟᱱᱟ ᱯᱮ᱾ ᱟᱨ ᱚᱱᱟ ᱧᱮᱞ ᱞᱟᱹᱜᱤᱫ ᱜᱮ ᱛᱤᱸᱜᱩ ᱠᱟᱱᱟᱭ, ᱦᱟᱱᱮ ᱯᱮ ᱧᱮᱞ ᱧᱟᱢ ᱮᱫᱟ᱾ ᱟᱨ ᱤᱧ ᱫᱚ ᱱᱚᱝᱠᱟᱧ ᱛᱤᱸᱜᱩ ᱠᱟᱹᱱᱟᱹᱧ ᱟᱨ ᱩᱫᱩᱜ ᱯᱮ ᱠᱟᱹᱱᱟᱹᱧ, ᱧᱮᱞ ᱧᱟᱢ ᱫᱟᱲᱮᱭᱟᱜ ᱠᱟᱱᱟ ᱯᱮ, ᱴᱨᱮᱱ ᱪᱟᱞᱟᱜ ᱠᱟᱱᱟ᱾ ᱛᱚ ᱱᱤᱭᱟᱹ ᱫᱚ ᱛᱮᱞᱛᱟ ᱴᱨᱮᱱ ᱪᱟᱞᱟᱜ ᱠᱟᱱᱟ ᱛᱤᱠᱤᱱ ᱨᱮᱭᱟᱜ᱾ ᱟᱹᱞᱤᱧ ᱫᱚ ᱦᱚᱸ ᱚᱱᱠᱟ ᱯᱟᱨᱚᱠ ᱞᱤᱧ ᱵᱚᱞᱚᱜ ᱠᱟᱱᱟᱞᱤᱧ᱾ ᱛᱚ ᱴᱷᱤᱠ ᱜᱮᱭᱟ, ᱞᱟᱦᱟ ᱥᱮᱫ ᱧᱮᱞ ᱛᱟᱵᱚᱱ ᱯᱮ ᱪᱮᱫ ᱪᱮᱫ ᱢᱮᱱᱟᱜᱼᱟ ᱯᱟᱨᱚᱠ ᱨᱮ ᱟᱨ ᱪᱮᱫ ᱠᱚ ᱵᱟᱹᱱᱩᱜᱼᱟ᱾ ᱯᱟᱥᱮᱡ ᱵᱟᱯᱮ ᱧᱮᱞ ᱠᱟᱫᱟ ᱨᱟᱫᱷᱤᱠᱟᱯᱩᱨ ᱯᱟᱨᱚᱠ᱾ ᱛᱚ ᱴᱷᱤᱠ ᱜᱮᱭᱟ, ᱫᱮᱞᱟ ᱞᱟᱦᱟ ᱥᱮᱫ ᱧᱮᱞ ᱛᱟᱵᱚᱱ ᱯᱮ᱾ ᱚᱱᱠᱟ ᱯᱮ ᱧᱮᱞ ᱧᱟᱢ ᱫᱟᱲᱮᱭᱟᱜ ᱠᱟᱱᱟ, ᱚᱱᱠᱟ ᱧᱮᱞᱚᱜᱼᱟ᱾ ᱟᱨ ᱚᱱᱠᱟᱧ ᱵᱚᱞᱚᱭᱮᱱᱟ ᱯᱟᱨᱚᱠ ᱨᱮ᱾ ᱟᱯᱮ ᱧᱮᱞ ᱧᱟᱢ ᱫᱟᱲᱮᱭᱟᱜᱼᱟ, ᱱᱚᱣᱟ ᱫᱚ ᱢᱟᱴᱷ ᱠᱟᱱᱟ, ᱱᱤᱭᱟᱹ ᱫᱚ ᱵᱚᱞ ᱜᱟᱛᱮ ᱢᱟᱴᱷ ᱠᱟᱱᱟ, ᱟᱯᱮ ᱧᱮᱞ ᱧᱟᱢᱮᱫ ᱠᱟᱱ᱾ ᱟᱨ ᱱᱤᱭᱟᱹ ᱠᱚᱫᱚ ᱫᱩᱲᱩᱵ ᱟᱜ ᱠᱚ ᱛᱮᱭᱟᱨ ᱵᱟᱲᱟ ᱠᱟᱫᱟ᱾ ᱟᱨ ᱱᱚᱜᱼᱚᱭ ᱱᱤᱝᱠᱟ ᱛᱟᱦᱮᱸ ᱠᱟᱱᱟ, ᱱᱚᱝᱠᱟ ᱠᱚ ᱡᱤᱠᱤᱜ ᱠᱟᱱᱟ, ᱚᱱᱟ ᱠᱚᱨᱮ ᱦᱚᱸ ᱧᱮᱞ ᱫᱟᱲᱮᱭᱟᱜᱼᱟ ᱯᱮ᱾ ᱟᱨ ᱱᱤᱝᱠᱟ ᱧᱮᱞᱚᱜᱼᱟ ᱯᱟᱨᱚᱠ ᱫᱚ, ᱱᱤᱛᱚᱜ ᱫᱚ ᱦᱚᱲ ᱵᱟᱹᱱᱩᱜ ᱠᱚᱣᱟ, ᱚᱱᱟ ᱛᱮᱜᱮ ᱧᱮᱞ ᱫᱟᱲᱮᱭᱟᱜ ᱠᱟᱱᱟ ᱯᱮ, ᱱᱤᱝᱠᱟ ᱧᱮᱞᱚᱜᱼᱟ᱾ ᱟᱨ ᱪᱮᱫ ᱤᱧ ᱩᱫᱩᱜ ᱯᱮᱭᱟ, ᱱᱤᱝᱠᱟ ᱜᱮ ᱪᱤᱨᱟᱹᱯᱟᱴᱟ ᱯᱟᱨᱚᱠ ᱠᱟᱱᱟ, ᱧᱮᱞ ᱧᱟᱢ ᱠᱮᱫᱟ ᱯᱮ, ᱴᱷᱤᱠ ᱜᱮᱭᱟ᱾ ᱛᱚ ᱚᱠᱚᱭ ᱠᱚ ᱵᱷᱤᱰᱤᱭᱳ ᱯᱮ ᱧᱮᱞ ᱮᱫᱟ, ᱞᱟᱭᱤᱠ ᱯᱮ, ᱠᱚᱢᱮᱱᱴ ᱯᱮ ᱟᱨ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱜ ᱛᱟᱵᱚᱱ ᱯᱮ, ᱴᱷᱤᱠ ᱜᱮᱭᱟ᱾ ᱟᱨ ᱯᱚᱨᱮ ᱵᱞᱚᱜ ᱨᱮᱵᱚᱱ ᱧᱟᱯᱟᱢᱚᱜᱼᱟ᱾ ᱳᱠᱮ, ᱵᱟᱭ᱾ ᱯᱷᱟᱭᱱᱟᱞᱤ ᱯᱟᱨᱚᱠ ᱠᱷᱚᱱ ᱦᱮᱡ ᱠᱟᱛᱮ ᱠᱤᱪᱷᱩ ᱫᱚ ᱯᱮᱴ ᱯᱩᱡᱟᱹ ᱦᱩᱭ ᱞᱮᱱ ᱜᱮ, ᱛᱟᱨᱯᱚᱨᱮ ᱟᱨ ᱪᱟᱞᱟᱜ ᱦᱩᱭᱩᱜᱼᱟ ᱚᱲᱟᱜ ᱥᱮᱫ ᱱᱟᱦᱟᱜ᱾ ᱛᱚ ᱚᱱᱠᱟ ᱥᱤᱸᱜᱟᱹᱲᱟ ᱟᱨ ᱢᱤᱥᱴᱤ ᱱᱚᱝᱠᱟ ᱞᱤᱧ ᱦᱟᱛᱟᱣ ᱠᱮᱫᱟ ᱟᱨ ᱱᱤᱛᱚᱜ ᱫᱚᱞᱤᱧ ᱡᱚᱢᱟ᱾ ᱡᱚᱢ ᱵᱟᱲᱟ ᱠᱟᱛᱮ ᱟᱫᱚ ᱱᱟᱦᱟᱜ ᱚᱲᱟᱜ ᱞᱤᱧ ᱪᱟᱞᱟᱜᱼᱟ, ᱴᱷᱤᱠ ᱜᱮᱭᱟ᱾